ᱥᱟᱱᱟᱢ ᱯᱷᱮᱥᱵᱩᱠ ᱜᱟᱛᱮ ᱠᱚ, ᱟᱹᱞᱤᱧ ᱜᱮ ᱥᱚᱛᱭᱚᱱᱟᱨᱟᱭᱚᱬ ᱥᱚᱨᱮᱱ᱾ ᱛᱚ, ᱛᱮᱦᱮᱧ ᱟᱹᱰᱤ ᱥᱤᱠᱷᱱᱟᱹᱛ ᱟᱹᱱᱤᱡ ᱠᱟᱛᱷᱟ ᱤᱧ ᱞᱟᱹᱭ ᱟᱸᱡᱚᱢ ᱟᱵᱚᱱᱟ᱾ ᱚᱱᱟ ᱵᱷᱤᱰᱤᱭᱳ ᱫᱚ ᱠᱟᱹᱡ ᱢᱩᱪᱟᱹᱫ ᱫᱷᱟᱹᱵᱤᱡ ᱧᱮᱞ ᱯᱩᱨᱟᱹᱣ ᱛᱟᱵᱚᱱ ᱯᱮ᱾ ᱢᱤᱫᱴᱮᱱ ᱰᱟᱠᱛᱚᱨ ᱡᱩᱫᱤ ᱵᱷᱩᱞᱟᱭ, ᱢᱤᱫᱴᱮᱱ ᱨᱳᱜᱤ ᱜᱚᱡ ᱫᱟᱲᱮᱭᱟᱜᱼᱟᱭ᱾ ᱢᱤᱫᱴᱮᱱ ᱢᱟᱪᱮᱫ ᱟᱨ ᱵᱟᱝ ᱢᱤᱫᱴᱮᱱ ᱢᱟᱥᱴᱚᱨ ᱡᱩᱫᱤ ᱵᱷᱩᱞᱟᱭ, ᱚᱱᱟ ᱠᱞᱟᱥ ᱨᱮ ᱛᱤᱱᱟᱹᱝ ᱜᱟᱱ ᱜᱤᱫᱽᱨᱟᱹ ᱠᱚ ᱯᱟᱲᱦᱟᱜ ᱠᱟᱱᱟ, ᱩᱱᱠᱩ ᱡᱚᱛᱚ ᱵᱷᱩᱞ ᱟᱨ ᱮᱲᱮᱭᱟᱜ ᱜᱮᱠᱚ ᱴᱷᱤᱠᱟᱹᱭᱟ᱾ ᱚᱱᱠᱟᱜᱮ ᱢᱤᱫᱴᱟᱝ ᱜᱤᱫᱽᱨᱟᱹ ᱨᱤᱱᱤᱡ ᱟᱭᱳᱼᱵᱟᱵᱟ ᱡᱩᱫᱤ ᱵᱷᱩᱞᱟᱜ ᱮ ᱠᱟᱹᱢᱤᱭᱟᱭ, ᱟᱡ ᱨᱤᱱ ᱛᱤᱱᱟᱹᱝ ᱜᱤᱫᱽᱨᱟᱹ ᱢᱮᱱᱟᱜ ᱠᱚᱣᱟ, ᱩᱱᱠᱩ ᱡᱷᱚᱛᱚ ᱵᱷᱩᱞ ᱰᱟᱦᱟᱨ ᱛᱮᱠᱚ ᱛᱟᱲᱟᱢᱟ ᱟᱨ ᱩᱱᱠᱩᱣᱟᱜ ᱵᱷᱚᱵᱤᱥᱥᱚᱛ ᱵᱚᱨᱵᱟᱫ ᱩᱛᱟᱹᱨᱚᱜᱼᱟ᱾ ᱛᱚ, ᱟᱹᱞᱤᱧᱟᱜ ᱢᱮᱱ ᱨᱮᱭᱟᱜ ᱠᱟᱨᱚᱱ ᱫᱚ ᱱᱚᱣᱟ ᱠᱟᱱᱟ, ᱟᱭᱳᱼᱵᱟᱵᱟ ᱜᱤᱫᱽᱨᱟᱹ ᱠᱷᱚᱱ ᱟᱹᱠᱤᱱ ᱨᱮᱱ ᱜᱤᱫᱽᱨᱟᱹ ᱠᱚ ᱡᱚᱛᱚᱱ ᱦᱟᱨᱟ ᱠᱟᱛᱮ ᱚᱞ ᱯᱟᱲᱦᱟᱣ ᱥᱮᱬᱟ ᱫᱚ ᱮᱠᱟᱞ ᱜᱮ ᱞᱟᱹᱠᱛᱤ ᱠᱟᱱᱟ᱾ ᱚᱞ ᱯᱟᱲᱦᱟᱣ ᱫᱚ ᱟᱹᱰᱤ ᱥᱮᱬᱟ ᱫᱷᱚᱱ ᱠᱟᱱᱟ᱾ ᱚᱞ ᱯᱟᱲᱦᱟᱣ ᱠᱷᱚᱱ ᱥᱮᱬᱟ ᱫᱷᱚᱱ ᱫᱚ ᱱᱚᱣᱟ ᱫᱷᱟᱹᱨᱛᱤ ᱨᱮ ᱵᱟᱹᱱᱩᱜ ᱟᱹᱱᱤᱡ᱾ ᱟᱨ ᱢᱤᱫᱴᱮᱱ ᱜᱤᱫᱽᱨᱟᱹ ᱡᱚᱠᱷᱚᱱ ᱟᱢᱮᱢ ᱚᱞ ᱯᱟᱲᱦᱟᱣ ᱠᱟᱛᱮ ᱥᱮᱬᱟ ᱪᱟᱹᱠᱨᱤ ᱵᱟᱹᱠᱨᱤ ᱠᱟᱛᱮ, ᱵᱤᱡᱽᱱᱮᱥ ᱠᱟᱛᱮ ᱡᱟᱦᱟᱸ ᱞᱮᱠᱟ ᱨᱮᱜᱮ ᱟᱹᱥᱩᱞ ᱦᱚᱪᱚᱭᱮᱭᱟ, ᱛᱚ ᱫᱷᱤᱱᱟᱹᱝ ᱦᱤᱞᱳᱜ ᱩᱱᱤ ᱫᱚ ᱟᱢᱮ ᱟᱹᱥᱩᱞ ᱫᱟᱲᱮᱭᱟᱢᱟᱭ᱾ ᱟᱡ ᱦᱚᱸ ᱟᱹᱥᱩᱞᱚᱜᱼᱟᱭ, ᱟᱡᱟᱜ ᱯᱚᱨᱤᱵᱟᱨ ᱦᱚᱸ ᱟᱹᱥᱩᱞ ᱫᱟᱲᱮᱭᱟᱜᱼᱟᱭ᱾ ᱡᱚᱠᱷᱚᱱ ᱢᱤᱫᱴᱟᱝ ᱫᱟᱨᱮ ᱦᱩᱰᱤᱧ ᱦᱩᱰᱤᱧ ᱠᱷᱚᱱ ᱡᱚᱛᱚᱱ ᱦᱟᱨᱟ ᱠᱟᱛᱮ, ᱫᱟᱜ ᱨᱮ, ᱯᱷᱮᱰᱟᱛ ᱨᱮ ᱫᱟᱜ ᱫᱩᱞ ᱠᱟᱛᱮ, ᱯᱷᱮᱰᱟᱛ ᱥᱟᱯᱷᱟ ᱠᱟᱛᱮ ᱚᱱᱟ ᱫᱟᱨᱮᱢ ᱦᱟᱨᱟ ᱵᱩᱨᱩ ᱠᱮᱜᱼᱟ, ᱫᱤᱱᱟᱹᱢ ᱦᱤᱞᱳᱜ ᱚᱱᱟ ᱡᱚ ᱵᱤᱞᱤ ᱮᱢ ᱨᱮᱭᱟᱜ ᱟᱸᱥ ᱛᱟᱦᱮᱸ ᱠᱚᱜᱼᱟ᱾ ᱚᱱᱠᱟᱜᱮ ᱢᱤᱫᱴᱮᱱ ᱜᱤᱫᱽᱨᱟᱹ ᱡᱩᱫᱤ ᱚᱱᱠᱟ ᱡᱚᱛᱚᱱ ᱦᱟᱨᱟ ᱠᱟᱛᱮ ᱚᱞ ᱯᱟᱲᱦᱟᱣ ᱥᱮᱬᱟᱭᱟᱢ, ᱫᱤᱱᱟᱹᱢ ᱦᱤᱞᱳᱜ ᱪᱟᱹᱠᱨᱤ ᱵᱟᱹᱠᱨᱤ ᱠᱟᱛᱮ, ᱵᱤᱡᱽᱱᱮᱥ ᱠᱟᱛᱮ ᱩᱱᱤ ᱫᱚ ᱟᱢᱮ ᱟᱹᱥᱩᱞ ᱫᱟᱲᱮᱭᱟᱢᱟ᱾ ᱛᱚ, ᱱᱤᱛᱚᱜ ᱡᱟᱦᱟᱸᱧ ᱧᱮᱞ ᱵᱟᱲᱟᱭᱮᱫᱼᱟ ᱟᱵᱚ ᱥᱟᱱᱛᱟᱲ ᱥᱚᱢᱟᱡᱽ ᱨᱮ, ᱴᱨᱮᱱ ᱞᱟᱭᱤᱱ ᱠᱚᱨᱮ, ᱥᱚᱲᱚᱠ ᱠᱚᱨᱮ, ᱦᱚᱨ ᱵᱤᱨ ᱠᱚᱨᱮ, ᱟᱨ ᱵᱟᱹᱫᱽ ᱵᱟᱹᱭᱦᱟᱹᱲ ᱠᱚᱨᱮ, ᱟᱨ ᱵᱟᱡᱟᱨ ᱠᱟᱹᱢᱤ ᱠᱚᱨᱮ, ᱟᱨ ᱜᱟᱹᱰᱭᱟᱹ ᱯᱩᱠᱷᱨᱤ ᱠᱚᱨᱮ ᱟᱵᱚ ᱥᱟᱱᱛᱟᱲ ᱜᱮᱠᱚ ᱠᱟᱹᱢᱤ ᱠᱟᱱᱟ᱾ ᱱᱩᱠᱩ ᱜᱮᱠᱚ ᱠᱟᱹᱢᱤ ᱠᱟᱱᱟ, ᱜᱟᱫᱷᱟ ᱰᱟᱹᱝᱨᱤ ᱞᱮᱠᱟ ᱠᱚ ᱠᱷᱟᱴᱟᱜ ᱠᱟᱱᱟ᱾ ᱭᱟ, ᱟᱵᱚ ᱥᱚᱲᱚᱠ ᱵᱚᱱ ᱵᱮᱱᱟᱣᱮᱫᱼᱟ ᱟᱵᱚ, ᱜᱟᱹᱰᱤ ᱠᱚ ᱫᱮᱡᱚᱜ ᱠᱟᱱᱟ ᱫᱤᱠᱩ᱾ ᱜᱟᱹᱰᱭᱟᱹ ᱯᱩᱠᱷᱨᱤ ᱵᱚᱱ ᱞᱟᱭᱮᱫᱼᱟ ᱟᱵᱚ, ᱦᱟᱹᱠᱩ ᱠᱚ ᱡᱚᱢᱮᱫ ᱠᱚᱣᱟ ᱫᱤᱠᱩ᱾ ᱯᱟᱠᱟ ᱫᱚᱞᱟᱱ ᱵᱚᱱ ᱵᱮᱱᱟᱣᱮᱫᱼᱟ ᱟᱵᱚ, ᱛᱟᱦᱮᱱ ᱠᱟᱱᱟ ᱠᱚ ᱫᱤᱠᱩ᱾ ᱟᱨ ᱵᱟᱹᱫᱽ ᱵᱟᱹᱭᱦᱟᱹᱲ ᱠᱚ ᱜᱟᱫᱷᱟ ᱰᱟᱹᱝᱨᱤ ᱞᱮᱠᱟ ᱵᱚᱱ ᱠᱷᱟᱴᱟᱜ ᱠᱟᱱᱟ ᱵᱟᱹᱫᱽ ᱵᱟᱹᱭᱦᱟᱹᱲ ᱨᱮ, ᱡᱚᱢᱟᱜ ᱧᱩᱣᱟᱜ, ᱦᱩᱲᱩ ᱪᱟᱣᱞᱮ ᱵᱚᱱ ᱟᱫᱮᱨ ᱦᱚᱴᱚ ᱟᱠᱚ ᱠᱟᱱᱟ ᱟᱠᱚ ᱚᱲᱟᱜ, ᱫᱩᱲᱩᱵ ᱠᱮᱴᱮᱡ ᱠᱟᱛᱮ, ᱪᱤᱭᱟᱹᱨ ᱢᱟᱹᱪᱤᱨ ᱫᱩᱲᱩᱵ ᱠᱟᱛᱮ ᱠᱚ ᱡᱚᱢᱮᱫᱼᱟ ᱫᱤᱠᱩ᱾ ᱛᱚᱵᱮ ᱟᱵᱚ ᱜᱟᱫᱷᱟ ᱰᱟᱹᱝᱨᱤ ᱞᱮᱠᱟ ᱵᱚᱱ ᱠᱷᱟᱴᱚᱜ ᱠᱟᱱᱟ, ᱡᱷᱚᱛᱚᱣᱟᱜ ᱜᱮᱵᱚᱱ ᱫᱟᱲᱮᱭᱟᱜ ᱠᱟᱱᱟ, ᱢᱮᱱᱠᱷᱟᱱ ᱟᱵᱚ ᱟᱭᱳᱼᱵᱟᱵᱟ, ᱜᱤᱫᱽᱨᱟᱹ ᱯᱤᱫᱽᱨᱟᱹ, ᱵᱚᱭᱦᱟ ᱢᱤᱥᱨᱟ, ᱡᱷᱚᱛᱚ ᱦᱚᱲ ᱜᱮ ᱟᱵᱚ ᱵᱚᱱ ᱠᱷᱟᱴᱚᱜ ᱠᱟᱱᱟ, ᱛᱤᱥ ᱦᱚᱸ ᱵᱟᱵᱚ ᱥᱟᱴᱚᱜ ᱠᱟᱱᱟ᱾ ᱫᱤᱠᱩ ᱫᱚ ᱢᱤᱫ ᱦᱚᱲᱮ ᱠᱷᱟᱴᱚᱜ ᱠᱟᱱᱟ, ᱟᱠᱚ ᱚᱲᱟᱜ ᱨᱮ ᱡᱷᱚᱛᱚ ᱜᱤᱫᱽᱨᱟᱹ ᱠᱚ ᱚᱞ ᱯᱟᱲᱦᱟᱜ ᱠᱟᱱᱟ, ᱡᱚᱢᱟᱜ ᱧᱩᱣᱟᱜ ᱦᱚᱨᱚᱜ ᱵᱟᱸᱫᱮ ᱵᱷᱟᱹᱜᱤ ᱞᱮᱠᱟ ᱠᱚ ᱩᱱᱠᱩ ᱢᱮᱱᱟᱜ ᱠᱚᱣᱟ, ᱟᱹᱥᱩᱞ ᱟᱠᱟᱱᱟ ᱠᱚ᱾ ᱛᱚᱵᱮ ᱡᱟᱦᱟᱸᱧ ᱧᱮᱞᱮᱜᱼᱟ ᱱᱚᱰᱮ, ᱫᱤᱥᱚᱢ ᱛᱟᱵᱚᱱ ᱯᱷᱩᱨᱜᱟᱹᱞ ᱠᱟᱛᱮ ᱥᱮᱨᱢᱟ ᱥᱮᱨᱢᱟ ᱯᱟᱨᱚᱢ ᱠᱟᱛᱮ, ᱮᱱᱛᱮ ᱨᱮᱦᱚᱸ ᱥᱟᱱᱛᱟᱲ ᱥᱟᱶᱛᱟ ᱥᱚᱠᱚᱡ ᱨᱚᱰᱚᱡ ᱨᱮ ᱢᱮᱱᱟᱜ ᱵᱚᱱᱟ᱾ ᱡᱷᱟᱵᱟ ᱡᱷᱩᱲᱤ ᱠᱟᱠᱣᱟ ᱠᱩᱲᱤ ᱱᱟᱢᱟᱞ ᱡᱷᱟᱢᱟᱞ ᱥᱮᱱᱚᱜ ᱟᱹᱲᱤ ᱵᱟᱝᱜᱮ ᱢᱩᱪᱟᱹᱫ ᱞᱮᱱᱟ ᱱᱚᱣᱟ ᱡᱟᱹᱛᱤ ᱥᱟᱶᱛᱟ ᱨᱮ᱾ ᱛᱚᱵᱮ ᱚᱱᱟ ᱨᱮᱭᱟᱜ ᱪᱮᱫ ᱠᱷᱟᱹᱛᱤᱨ? ᱥᱤᱠᱷᱱᱟᱹᱛ ᱨᱮᱭᱟᱜ ᱚᱵᱷᱟᱵᱽ᱾ ᱛᱮᱦᱮᱧ ᱚᱱᱟ ᱥᱤᱠᱷᱱᱟᱹᱛ ᱨᱮᱭᱟᱜ ᱚᱵᱷᱟᱵᱽ ᱠᱷᱟᱹᱛᱤᱨ ᱛᱮᱦᱮᱧ ᱟᱵᱚ ᱜᱚᱴᱟ ᱜᱮ ᱜᱟᱫᱷᱟ ᱰᱟᱹᱝᱨᱤ ᱞᱮᱠᱟ ᱵᱚᱱ ᱠᱷᱟᱴᱟᱜ ᱠᱟᱱᱟ᱾ ᱛᱚ ᱚᱱᱟᱜᱤᱧ ᱢᱮᱱᱮᱫᱼᱟ, ᱵᱚᱭᱦᱟ ᱠᱚ, ᱟᱭᱳᱼᱵᱟᱵᱟ ᱠᱚ, ᱵᱚᱭᱦᱟ ᱢᱤᱥᱨᱟ ᱠᱚ, ᱡᱷᱚᱛᱚ ᱥᱟᱱᱟᱢ ᱵᱩᱫᱽᱫᱷᱤᱡᱤᱵᱤ ᱠᱚᱜᱮᱧ ᱞᱟᱹᱭᱟᱵᱚᱱ ᱠᱟᱱ ᱛᱟᱵᱚᱱᱟ, ᱟᱵᱚ ᱜᱤᱫᱽᱨᱟᱹ ᱫᱚ ᱟᱵᱚᱨᱮᱱ ᱵᱷᱚᱵᱤᱥᱥᱚᱛ ᱠᱟᱱᱟ ᱠᱚ᱾ ᱜᱤᱫᱽᱨᱟᱹ ᱫᱚ ᱚᱞᱚᱜ ᱯᱟᱲᱦᱟᱣ ᱵᱚᱱ ᱴᱷᱤᱠᱟᱹ ᱟᱠᱚᱣᱟ᱾ ᱚᱞᱚᱜ ᱯᱟᱲᱦᱟᱣ ᱵᱟᱲᱟᱭ ᱠᱷᱟᱱ ᱡᱟᱦᱟᱱᱟᱜ ᱟᱹᱥᱩᱞᱚᱜ ᱦᱚᱨ ᱰᱟᱦᱟᱨ ᱫᱚ ᱧᱟᱢᱟᱭ, ᱪᱟᱹᱠᱨᱤ ᱧᱟᱢᱟᱭ, ᱵᱤᱡᱽᱱᱮᱥᱟᱭ, ᱮᱱᱛᱮ ᱨᱮ ᱡᱟᱦᱟᱱᱟᱜ ᱜᱮ, ᱜᱟᱹᱰᱤ ᱢᱚᱴᱚᱨ ᱨᱮᱦᱚᱸ ᱢᱤᱫᱴᱮᱱ ᱰᱨᱟᱭᱵᱷᱤᱝ ᱫᱟᱲᱮᱭᱟᱜᱼᱟᱭ, ᱡᱟᱦᱟᱱᱟᱜ ITI ᱠᱚ ᱯᱟᱲᱦᱟᱣ ᱠᱟᱛᱮ ᱱᱚᱣᱟ ᱟᱵᱚ ᱜᱟᱹᱰᱤ ᱥᱟᱨᱟᱣ, ᱠᱤ ᱤᱞᱮᱠᱴᱨᱤᱥᱤᱭᱟᱱ ᱠᱟᱹᱢᱤ, ᱱᱮᱛᱟᱨ ᱢᱟ ᱚᱲᱟᱜ ᱫᱩᱣᱟᱹᱨ ᱢᱟ ᱡᱷᱚᱛᱚ ᱚᱲᱟᱜ ᱨᱮ ᱜᱟᱹᱰᱤ ᱢᱚᱴᱚᱨ ᱢᱮᱱᱟᱜᱼᱟ, ᱤᱞᱮᱠᱴᱨᱤ ᱨᱮᱭᱟᱜ ᱥᱟᱢᱚᱜᱨᱤ ᱢᱮᱱᱟᱜᱼᱟ, ᱚᱱᱟ ᱠᱟᱹᱢᱤ ᱠᱚᱦᱚᱸ ᱡᱩᱫᱤ ᱴᱷᱤᱠᱟᱹ ᱮᱢ ᱠᱷᱟᱱ ᱟᱡᱟᱜ ᱞᱟᱡ ᱮ ᱟᱹᱥᱩᱞ ᱫᱟᱲᱮᱭᱟᱜᱼᱟ᱾ ᱟᱫᱚ ᱟᱵᱚ ᱫᱚ ᱢᱤᱫᱴᱮᱱ ᱜᱮᱵᱚᱱ ᱠᱚᱭᱚᱜ ᱠᱟᱜᱼᱟ, ᱜᱟᱫᱷᱟ ᱰᱟᱹᱝᱨᱤ ᱞᱮᱠᱟ ᱵᱚᱱ ᱠᱷᱟᱴᱟᱜᱼᱟ, ᱫᱤᱠᱩ ᱵᱚᱱ ᱟᱹᱥᱩᱞ ᱠᱚᱣᱟ᱾ ᱫᱤᱠᱩ ᱢᱟᱠᱚ ᱨᱟᱡᱽ ᱪᱟᱵᱟ ᱟᱠᱟᱱᱟ, ᱩᱱᱠᱩ ᱠᱚ ᱢᱮᱱᱟ ᱟᱵᱚ ᱠᱟᱹᱢᱤ ᱠᱚ ᱠᱚᱢᱟ ᱢᱮᱱᱟᱜ ᱠᱚᱣᱟ, ᱩᱱᱠᱩ ᱟᱵᱚ ᱚᱲᱟᱜ ᱨᱮᱠᱚ ᱠᱟᱹᱢᱤᱭᱟ, ᱟᱵᱚ ᱵᱚᱱ ᱫᱩᱲᱩᱵ ᱠᱟᱛᱮ ᱵᱚᱱ ᱡᱚᱢᱟ᱾ ᱛᱚ ᱚᱱᱟᱜᱮ ᱡᱷᱚᱛᱚ ᱜᱤᱧ ᱢᱮᱛᱟ ᱯᱮ ᱠᱟᱱᱟ, ᱡᱮ ᱥᱟᱱᱟᱢ ᱥᱟᱱᱛᱟᱲ ᱥᱚᱢᱟᱡᱽ ᱨᱮᱱ ᱵᱩᱫᱽᱫᱷᱤᱡᱤᱵᱤ ᱠᱚ, ᱟᱭᱳᱼᱵᱟᱵᱟ ᱠᱚ, ᱜᱤᱫᱽᱨᱟᱹ ᱯᱤᱫᱽᱨᱟᱹ ᱵᱚᱱ ᱚᱞ ᱯᱟᱲᱦᱟᱣ ᱠᱚᱢᱟ᱾ ᱩᱱᱠᱩ ᱟᱵᱚᱨᱮᱱ ᱵᱷᱚᱵᱤᱥᱥᱚᱛ ᱠᱟᱱᱟ ᱠᱚ᱾ ᱩᱱᱠᱩ ᱡᱩᱫᱤ ᱟᱵᱚ ᱡᱚᱱᱚᱢ ᱠᱟᱛᱮ, ᱡᱩᱫᱤ ᱦᱟᱨᱟ ᱵᱩᱨᱩ ᱠᱟᱛᱮ, ᱡᱩᱫᱤ ᱩᱱᱠᱩᱣᱟᱜ ᱴᱷᱤᱠ ᱰᱟᱦᱟᱨ ᱵᱟᱵᱚ ᱩᱫᱩᱜ ᱫᱟᱲᱮ ᱟᱠᱚᱣᱟ, ᱦᱟᱺᱰᱤ ᱯᱟᱹᱣᱨᱟᱹ ᱵᱚᱱ ᱧᱩ ᱵᱚᱱ ᱴᱷᱤᱠᱟᱹ ᱟᱠᱚᱣᱟ, ᱫᱩᱞᱟᱹᱲ ᱡᱟᱛᱨᱟ ᱯᱟᱛᱟ ᱮᱱᱮᱡ ᱥᱮᱨᱮᱧ ᱜᱚᱴᱟ ᱠᱚ ᱫᱟᱬᱟᱱᱟ, ᱟᱨ ᱚᱱᱟ ᱯᱟᱸᱡᱟ ᱨᱮᱜᱮ ᱠᱚ ᱛᱟᱦᱮᱱᱟ, ᱛᱚᱵᱮ ᱛᱤᱱ ᱨᱮᱫᱚ ᱚᱞᱚᱜᱼᱟᱭ? ᱱᱮᱛᱟᱨ ᱟᱵᱚ ᱦᱚᱲ ᱦᱚᱯᱚᱱ ᱠᱚ ᱪᱮᱫ ᱜᱤᱫᱽᱨᱟᱹ ᱯᱤᱫᱽᱨᱟᱹ ᱟᱥᱨᱚᱢ ᱥᱠᱩᱞ ᱦᱳᱥᱴᱮᱞ ᱠᱚ ᱤᱫᱤ ᱦᱚᱴᱚ ᱠᱟᱠᱚ ᱠᱟᱱᱟ, ᱚᱸᱰᱮ ᱚᱠᱟ ᱞᱮᱠᱟ ᱠᱚ ᱚᱞᱚᱜ ᱠᱟᱱᱟ ᱚᱱᱟ ᱦᱚᱸ ᱵᱟᱠᱚ ᱛᱚᱫᱟᱨᱚᱠᱮᱜᱼᱟ᱾ ᱜᱤᱫᱽᱨᱟᱹ ᱵᱮᱥ ᱚᱞᱚᱜ ᱠᱟᱱ ᱛᱤᱧᱟᱹ ᱥᱮ ᱵᱟᱭ ᱚᱞᱚᱜ ᱠᱟᱱᱟ, ᱚᱱᱟ ᱥᱠᱩᱞ ᱨᱮ ᱢᱟᱪᱮᱫ ᱠᱚᱠᱚ ᱯᱟᱲᱦᱟᱣᱮᱫ ᱠᱚᱣᱟ ᱥᱮ ᱵᱟᱝᱟ, ᱚᱱᱟ ᱦᱚᱸ ᱵᱟᱠᱚ ᱛᱚᱫᱟᱨᱚᱠᱮᱜᱼᱟ᱾ ᱜᱤᱫᱽᱨᱟᱹ ᱪᱮᱫ ᱞᱮᱠᱟᱭ ᱯᱟᱲᱦᱟᱜ ᱠᱟᱱᱟ? ᱭᱟ, ᱡᱟᱛᱨᱟ ᱯᱟᱛᱟ, ᱫᱩᱞᱟᱹᱲ ᱮᱱᱮᱡ ᱥᱮᱨᱮᱧ, ᱰᱷᱟᱹᱵᱩᱞ ᱛᱟᱢᱥᱟ, ᱱᱚᱣᱟ ᱠᱚ ᱫᱟᱬᱟ ᱞᱮᱠᱷᱟᱱ ᱫᱚ ᱟᱨ ᱦᱟᱺᱰᱤ ᱯᱟᱹᱣᱨᱟᱹ ᱠᱩᱫᱟᱹ ᱞᱮᱠᱷᱟᱱ ᱡᱚᱢᱟᱜ ᱫᱚ ᱵᱟᱝ ᱧᱟᱢᱚᱜᱼᱟ᱾ ᱦᱮᱸ? ᱭᱟ, ᱧᱮᱞ ᱯᱮ, ᱢᱟᱱᱮ ᱢᱤᱫ ᱡᱮᱠᱷᱟ ᱜᱮ ᱟᱢ ᱢᱟ ᱵᱟᱯᱞᱟ ᱠᱟᱛᱮ ᱜᱤᱫᱽᱨᱟᱹ ᱯᱤᱫᱽᱨᱟᱹ ᱡᱚᱝ ᱢᱮ, ᱛᱟᱦᱞᱮ ᱟᱹᱥᱩᱞᱚᱜ ᱟᱹᱰᱤ ᱢᱩᱥᱠᱤᱞ ᱜᱮᱢ ᱵᱩᱡᱷᱟᱹᱣ ᱜᱚᱫᱟ᱾ ᱛᱟᱦᱞᱮ ᱴᱟᱠᱟ ᱜᱮ ᱠᱷᱚᱨᱪᱚᱜᱼᱟ, ᱡᱚᱢᱟᱜ ᱧᱩᱣᱟᱜ ᱚᱠᱟᱨᱮᱢ ᱧᱟᱢᱟ? ᱦᱚᱨᱚᱜ ᱵᱟᱸᱫᱮ ᱚᱠᱟᱨᱮᱢ ᱧᱟᱢᱟ? ᱡᱚᱛᱚᱣᱟᱜ ᱛᱮᱜᱮ ᱢᱟᱱᱮ ᱟᱹᱰᱤ ᱦᱟᱨᱠᱮᱛ ᱨᱮᱜᱮᱢ, ᱡᱟᱞᱟ ᱜᱮᱢ ᱵᱩᱡᱷᱟᱹᱣ ᱜᱚᱫᱟ, ᱵᱩᱡᱷᱟᱹᱣ᱾ ᱛᱚ ᱤᱧ ᱱᱚᱣᱟ ᱜᱤᱧ ᱞᱟᱹᱭᱮᱜᱼᱟ, ᱢᱩᱪᱟᱹᱫ ᱨᱮ ᱱᱚᱣᱟ ᱜᱮ ᱥᱟᱱᱟᱢ ᱟᱵᱚ ᱥᱟᱱᱛᱟᱲ ᱦᱚᱯᱚᱱ ᱠᱚ, ᱟᱭᱳᱼᱵᱟᱵᱟ ᱠᱚ, ᱵᱚᱭᱦᱟ ᱢᱤᱥᱨᱟ ᱠᱚ, ᱡᱚᱛᱚ ᱜᱤᱧ ᱞᱟᱹᱭᱟᱯᱮ ᱠᱟᱱᱟ, ᱜᱤᱫᱽᱨᱟᱹ ᱯᱤᱫᱽᱨᱟᱹ ᱚᱞᱚᱜ ᱯᱟᱲᱦᱟᱣ ᱵᱚᱱ ᱴᱷᱤᱠᱟᱹ ᱟᱠᱚ ᱢᱟ᱾ ᱚᱞᱚᱜ ᱯᱟᱲᱦᱟᱣ ᱠᱷᱚᱱ ᱥᱮᱬᱟ ᱫᱷᱚᱱ ᱫᱚ ᱵᱟᱹᱪᱩᱜ ᱟᱹᱱᱤᱡ ᱱᱚᱣᱟ ᱫᱷᱟᱹᱨᱛᱤ ᱨᱮ᱾ ᱟᱨ ᱡᱟᱦᱟᱸ ᱥᱮᱱ ᱜᱮᱢ ᱪᱟᱞᱟᱜᱼᱟ, ᱱᱩᱭ ᱫᱚ ᱜᱚᱴᱟ ᱜᱮ ᱢᱟᱱᱮ ᱜᱟᱛᱮ ᱞᱮᱠᱟᱢ ᱥᱩᱛᱩᱜ ᱛᱟᱨᱟ ᱠᱟᱭᱟ᱾ ᱚᱞᱚᱜ ᱯᱟᱲᱦᱟᱣ ᱫᱚ ᱟᱢ ᱴᱷᱮᱱ ᱜᱮ ᱛᱟᱦᱮᱱᱟ, ᱟᱨ ᱚᱱᱟ ᱚᱞᱚᱜ ᱯᱟᱲᱦᱟᱣ ᱛᱮ ᱟᱢ ᱫᱚ ᱜᱮᱭᱟᱱ ᱢᱟᱨᱥᱟᱞᱮ ᱩᱫᱩᱜ ᱫᱟᱲᱮᱭᱟᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱤᱧᱟᱹᱜ ᱵᱷᱤᱰᱤᱭᱳ ᱡᱩᱫᱤ ᱯᱮ ᱠᱩᱥᱤ ᱟᱠᱟᱫ ᱢᱮᱠᱷᱟᱱ ᱞᱟᱭᱤᱠ ᱠᱟᱜ ᱛᱤᱧ ᱯᱮ, ᱵᱟᱝᱠᱷᱟᱱ ᱫᱚ ᱵᱟᱯᱮ ᱞᱟᱭᱤᱠ ᱨᱮ ᱤᱧᱟᱹᱜ ᱫᱩᱠ ᱵᱟᱹᱪᱩᱜ ᱟᱹᱱᱤᱡ᱾ ᱛᱚ ᱤᱧᱟᱹᱜ ᱚᱠᱟ ᱠᱚᱧ ᱢᱮᱱ ᱠᱮᱜᱼᱟ, ᱤᱧᱟᱹᱜ ᱠᱟᱛᱷᱟ ᱚᱱᱟ ᱞᱩᱛᱩᱨ ᱵᱷᱟᱹᱜᱤ ᱞᱮᱠᱟ ᱨᱮᱲᱮᱫ ᱫᱚᱦᱚ ᱠᱟᱜ ᱯᱮ᱾ ᱢᱟ ᱛᱚᱵᱮ ᱥᱟᱱᱟᱢ ᱠᱚᱜᱮ ᱡᱚᱦᱟᱨ᱾